ᱩᱱᱤ ᱞᱟᱹᱭ ᱫᱚ, ᱡᱟᱦᱟᱸᱭ ᱜᱮ ᱤᱧ ᱥᱟᱞᱟᱜ ᱵᱮᱤᱢᱟᱱᱤᱭᱟ ᱵᱟᱝ, ᱩᱱᱤᱭᱟᱜ ᱡᱤᱣᱤ ᱫᱚ ᱱᱚᱣᱟ ᱫᱷᱟᱹᱨᱛᱤ ᱯᱩᱨᱤ ᱫᱚ ᱵᱟᱝ ᱛᱟᱦᱮᱱᱟ᱾ ᱥᱚᱞᱢᱟ! ᱩᱱᱤᱭᱟᱜ ᱡᱤᱣᱤ ᱫᱚ ᱛᱟᱦᱮᱱᱟ ᱥᱚᱨᱚᱜ ᱯᱩᱨᱤ ᱨᱮ᱾ ᱟᱨ ᱚᱱᱟ ᱪᱤᱠᱟ? ᱟᱨ ᱟᱢᱤᱡ ᱦᱚᱯᱚᱱ ᱮᱨᱟ ᱢᱟ ᱤᱡᱽᱡᱚᱛ ᱤᱫᱤ ᱢᱮᱫ ᱛᱮ ᱵᱟᱢ ᱧᱮᱞ ᱞᱮᱠᱷᱟᱱ, ᱥᱚᱞᱢᱟ! ᱜᱚᱡ ᱢᱤᱭᱟᱹᱧ ᱪᱤᱠᱟᱹᱛᱮ ᱱᱟ? ᱦᱮᱸ? ᱛᱷᱤᱨᱚᱜ ᱢᱟᱱᱮ? ᱪᱮᱫ ᱤᱧ ᱛᱷᱤᱨᱚᱜᱼᱟ? ᱥᱟᱢᱟᱱᱱᱚ ᱢᱤᱫᱴᱟᱝ ᱟᱫᱷᱟ ᱛᱤᱨᱞᱟᱹ ᱤᱧᱟᱹᱜ ᱤᱡᱽᱡᱚᱛ ᱤᱫᱤ ᱞᱟᱹᱜᱤᱫ ᱩᱭᱦᱟᱹᱨ ᱠᱮᱭᱟᱭ ᱪᱤᱠᱟᱹᱛᱮ? ᱟᱢ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱤᱧ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱪᱮᱫ ᱮᱢ ᱞᱟᱹᱭ ᱠᱮᱭᱟ ᱱᱟ? ᱤᱧ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱦᱚᱸ, ᱟᱢ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱤᱧ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱦᱚᱸ, ᱟᱢ ᱫᱚ ᱢᱤᱫᱴᱟᱝ ᱟᱫᱷᱟ ᱛᱤᱨᱞᱟᱹ ᱢᱟᱹᱭᱪᱟᱹ ᱪᱟᱹᱢᱤ᱾ ᱦᱚᱞᱟ ᱚᱰᱤᱭᱳ ᱵᱟᱝ ᱵᱮᱱᱟᱜᱼᱟ, ᱚᱱᱟ ᱯᱩᱨᱟᱹ ᱠᱳᱣᱟᱞᱤᱴᱤ ᱧᱮᱞᱚᱜ ᱠᱟᱱᱟ ᱵᱤᱱ ᱠᱮᱢᱮᱨᱟ ᱛᱮᱫᱚ᱾ ᱟᱫᱚ ᱞᱟᱭᱤᱴ ᱵᱟᱭ ᱠᱚᱱᱴᱨᱳᱞ ᱫᱟᱲᱮᱭᱟᱜ ᱠᱟᱱᱟ, ᱚᱱᱟ ᱢᱟᱱᱮ ᱤᱧ ᱫᱚ ᱠᱟᱹᱱᱟᱹᱧ᱾ ᱮᱱᱟ ᱦᱚᱲ ᱫᱚᱧ ᱱᱟᱯᱟᱭ ᱜᱮᱭᱟ᱾ ᱚᱱᱟ ᱞᱟᱭᱤᱴ ᱯᱚᱡᱽ ᱦᱩᱭᱩᱜ ᱠᱟᱱᱟ᱾